ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱰᱟᱭ ᱧᱟᱢᱟ ᱡᱟᱦᱮᱨ ᱛᱷᱟᱱ ᱨᱮᱱᱟᱜ ᱠᱟᱛᱷᱟ ᱠᱚ᱾ ᱵᱷᱤᱰᱤᱭᱳ ᱨᱮ ᱱᱟᱣᱟ ᱜᱮᱯᱮ ᱦᱮᱡ ᱠᱟᱱ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱛᱟᱵᱚᱱ ᱯᱮ ᱱᱟᱣᱟ ᱵᱷᱤᱰᱤᱭᱳ ᱧᱮᱞ ᱞᱟᱹᱜᱤᱫ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱴᱷᱟᱹᱠᱩᱨ ᱡᱤ ᱚᱠᱚᱭ ᱠᱤᱱ ᱦᱟᱨᱟᱛᱟ ᱵᱩᱨᱩ ᱫᱟᱸᱫᱮᱨ ᱨᱮ ᱩᱠᱩ ᱮ ᱢᱮᱛᱟᱜ ᱠᱤᱱ ᱛᱟᱦᱮᱱᱟ? ᱚᱯᱥᱮᱱ ᱮ ᱨᱮ ᱢᱮᱱᱟᱜᱼᱟ ᱵᱟᱨᱭᱟ ᱥᱚᱱᱚᱛ ᱡᱩᱨᱤ ᱯᱟᱹᱨᱤ, ᱵᱤ ᱨᱮ ᱢᱮᱱᱟᱜᱼᱟ ᱵᱟᱨᱭᱟ ᱛᱤᱨᱤ ᱡᱩᱨᱤ, ᱥᱤ ᱨᱮ ᱢᱮᱱᱟᱜᱼᱟ ᱵᱟᱨᱭᱟ ᱜᱟᱛᱮ ᱡᱩᱨᱤ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱵᱟᱨᱭᱟ ᱥᱚᱱᱚᱛ ᱡᱩᱨᱤ ᱯᱟᱹᱨᱤ᱾ 2 ᱱᱚᱢᱵᱚᱨ, ᱮᱭᱟᱭ ᱥᱤᱧ ᱮᱭᱟᱭ ᱧᱤᱫᱟᱹ ᱴᱷᱟᱹᱠᱩᱨ ᱡᱤ ᱫᱚ ᱪᱮᱫ ᱮ ᱡᱟᱹᱲᱤ ᱞᱮᱫᱟ? ᱚᱯᱥᱮᱱ ᱮ ᱨᱮ ᱢᱮᱱᱟᱜᱼᱟ ᱥᱮᱸᱜᱮᱞ ᱫᱟᱜ, ᱵᱤ ᱨᱮ ᱢᱮᱱᱟᱜᱼᱟ ᱟᱨᱮᱞ, ᱥᱤ ᱨᱮ ᱢᱮᱱᱟᱜᱼᱟ ᱫᱟᱜ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱮᱸᱜᱮᱞ ᱫᱟᱜ᱾ 3 ᱱᱚᱢᱵᱚᱨ, ᱡᱟᱦᱮᱨ ᱜᱟᱲ ᱥᱮ ᱡᱟᱦᱮᱨ ᱛᱷᱟᱱ ᱨᱮ ᱪᱮᱫ ᱠᱚ ᱫᱟᱨᱮ ᱛᱟᱦᱮᱱᱟ? ᱚᱯᱥᱮᱱ ᱮ ᱨᱮ ᱢᱮᱱᱟᱜᱼᱟ ᱥᱟᱨᱡᱚᱢ, ᱵᱤ ᱨᱮ ᱢᱮᱱᱟᱜᱼᱟ ᱮᱲᱮ ᱟᱛᱱᱟᱜ, ᱥᱤ ᱨᱮ ᱢᱮᱱᱟᱜᱼᱟ ᱠᱷᱚᱫᱮ ᱢᱟᱛᱠᱚᱢ ᱮᱢᱟᱱ, ᱰᱤ ᱨᱮ ᱢᱮᱱᱟᱜᱼᱟ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱱᱚᱣᱟ ᱠᱚ ᱡᱚᱛᱚ᱾ 4 ᱱᱚᱢᱵᱚᱨ, ᱮᱲᱮ ᱟᱛᱱᱟᱜ ᱫᱟᱨᱮ ᱵᱩᱴᱟᱹ ᱨᱮᱫᱚ ᱚᱠᱚᱭ ᱵᱚᱸᱜᱟᱭ ᱛᱟᱦᱮᱱᱟ? ᱚᱯᱥᱮᱱ ᱮ ᱨᱮ ᱢᱮᱱᱟᱜᱼᱟ ᱯᱟᱨᱜᱟᱱᱟ ᱵᱚᱸᱜᱟ, ᱵᱤ ᱨᱮ ᱢᱮᱱᱟᱜᱼᱟ ᱜᱚᱸᱥᱟᱭ ᱮᱨᱟ, ᱥᱤ ᱨᱮ ᱢᱮᱱᱟᱜᱼᱟ ᱢᱟᱨᱟᱝ ᱵᱩᱨᱩ, ᱰᱤ ᱨᱮ ᱢᱮᱱᱟᱜᱼᱟ ᱢᱚᱬᱮ ᱠᱚ ᱛᱩᱨᱩᱭ ᱠᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱯᱟᱨᱜᱟᱱᱟ ᱵᱚᱸᱜᱟ᱾ 5 ᱱᱚᱢᱵᱚᱨ, ᱠᱷᱚᱫᱮ ᱢᱟᱛᱠᱚᱢ ᱫᱟᱨᱮ ᱵᱩᱴᱟᱹ ᱨᱮᱫᱚ ᱚᱠᱚᱭ ᱵᱚᱸᱜᱟᱭ ᱛᱟᱦᱮᱱᱟ? ᱚᱯᱥᱮᱱ ᱮ ᱨᱮ ᱢᱮᱱᱟᱜᱼᱟ ᱢᱚᱬᱮ ᱠᱚ ᱛᱩᱨᱩᱭ ᱠᱚ, ᱵᱤ ᱨᱮ ᱢᱮᱱᱟᱜᱼᱟ ᱜᱚᱸᱥᱟᱭ ᱮᱨᱟ, ᱥᱤ ᱨᱮ ᱢᱮᱱᱟᱜᱼᱟ ᱥᱤᱢᱟᱹ ᱵᱚᱸᱜᱟ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱜᱚᱸᱥᱟᱭ ᱮᱨᱟ᱾ 6 ᱱᱚᱢᱵᱚᱨ, ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱚᱠᱚᱭ ᱵᱚᱸᱜᱟ ᱠᱚ ᱛᱟᱦᱮᱱᱟ? ᱚᱯᱥᱮᱱ ᱮ ᱨᱮ ᱢᱮᱱᱟᱜᱼᱟ ᱢᱟᱨᱟᱝ ᱵᱩᱨᱩ, ᱵᱤ ᱨᱮ ᱢᱮᱱᱟᱜᱼᱟ ᱡᱟᱦᱮᱨ ᱟᱭᱳ, ᱥᱤ ᱨᱮ ᱢᱮᱱᱟᱜᱼᱟ ᱢᱚᱬᱮ ᱠᱚ ᱛᱩᱨᱩᱭ ᱠᱚ, ᱰᱤ ᱨᱮ ᱢᱮᱱᱟᱜᱼᱟ ᱱᱩᱠᱩ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱱᱩᱠᱩ ᱡᱚᱛᱚ᱾ 7 ᱱᱚᱢᱵᱚᱨ, ᱡᱟᱦᱮᱨ ᱛᱷᱟᱱ ᱨᱮ ᱞᱮᱢ ᱫᱚ ᱚᱠᱚᱭ ᱵᱚᱸᱜᱟᱣᱟᱜ ᱛᱷᱟᱱ ᱠᱟᱱᱟ? ᱚᱯᱥᱮᱱ ᱮ ᱨᱮ ᱢᱮᱱᱟᱜᱼᱟ ᱡᱟᱦᱮᱨ ᱟᱭᱳ, ᱵᱤ ᱨᱮ ᱢᱮᱱᱟᱜᱼᱟ ᱢᱟᱨᱟᱝ ᱵᱩᱨᱩ, ᱥᱤ ᱨᱮ ᱢᱮᱱᱟᱜᱼᱟ ᱢᱚᱬᱮ ᱠᱚ ᱛᱩᱨᱩᱭ ᱠᱚ, D ᱨᱮ ᱢᱮᱱᱟᱜᱼᱟ ᱱᱩᱠᱩ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱱᱩᱠᱩ ᱡᱚᱛᱚ᱾ 8 ᱱᱚᱢᱵᱚᱨ, ᱞᱮᱢ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱫᱟᱨᱮ, B ᱨᱮ ᱢᱮᱱᱟᱜᱼᱟ ᱠᱷᱚᱸᱲ, C ᱨᱮ ᱢᱮᱱᱟᱜᱼᱟ ᱵᱚᱸᱜᱟ ᱛᱷᱟᱱ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱵᱚᱸᱜᱟ ᱛᱷᱟᱱ᱾ 9 ᱱᱚᱢᱵᱚᱨ, ᱡᱟᱦᱮᱨ ᱛᱷᱟᱱ ᱨᱮ ᱡᱟᱢᱵᱤᱨ ᱫᱚ ᱚᱠᱚᱭ ᱵᱚᱸᱜᱟᱣᱟᱜ ᱠᱟᱱᱟ? ᱚᱯᱥᱮᱱ A ᱨᱮ ᱢᱮᱱᱟᱜᱼᱟ ᱢᱟᱨᱟᱝ ᱵᱩᱨᱩ, B ᱨᱮ ᱢᱮᱱᱟᱜᱼᱟ ᱢᱚᱬᱮ ᱠᱚ ᱛᱩᱨᱩᱭ ᱠᱚ, C ᱨᱮ ᱢᱮᱱᱟᱜᱼᱟ ᱜᱚᱸᱥᱟᱭ ᱮᱨᱟ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱜᱚᱸᱥᱟᱭ ᱮᱨᱟ᱾ 10 ᱱᱚᱢᱵᱚᱨ, ᱵᱟᱦᱟ ᱵᱚᱸᱜᱟ ᱨᱮ ᱱᱟᱭᱠᱮ ᱵᱟᱵᱟ ᱫᱚ ᱛᱤᱱᱟᱹᱜ ᱡᱤᱱᱤᱥ ᱯᱟᱹᱛᱤ ᱥᱟᱯᱟᱵ ᱮ ᱫᱚᱦᱚᱭᱟ? ᱚᱯᱥᱮᱱ A ᱨᱮ ᱢᱮᱱᱟᱜᱼᱟ ᱟᱜ ᱥᱟᱨ, ᱠᱟᱹᱯᱤ, B ᱨᱮ ᱢᱮᱱᱟᱜᱼᱟ ᱡᱚᱱᱚᱜ ᱟᱨ ᱥᱟᱠᱚᱢ, C ᱨᱮ ᱢᱮᱱᱟᱜᱼᱟ ᱦᱟᱴᱟᱜ ᱟᱨ ᱫᱟᱹᱣᱲᱟᱹ ᱮᱢᱟᱱ, D ᱨᱮ ᱢᱮᱱᱟᱜᱼᱟ ᱱᱚᱣᱟ ᱠᱚ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱱᱚᱣᱟ ᱠᱚ ᱡᱚᱛᱚ᱾